ᱱᱚᱜᱼᱚᱭ ᱱᱚᱛᱮ ᱨᱮ ᱱᱩᱠᱩ ᱜᱤᱫᱽᱨᱟᱹ ᱠᱚ ᱮᱱᱮᱡ ᱡᱚᱝ ᱠᱟᱱᱟ ᱠᱚ᱾ ᱩᱱᱤ ᱵᱩᱰᱷᱤ ᱦᱚᱸ, ᱵᱩᱰᱷᱤ ᱜᱤᱫᱽᱨᱟᱹᱭ ᱮᱱᱮᱡ ᱡᱚᱝ ᱠᱟᱱᱟᱭ, ᱵᱩᱰᱷᱤ ᱜᱤᱫᱽᱨᱟᱹ ᱦᱚᱸ᱾ ᱟᱨ ᱱᱚᱜᱼᱚᱭ ᱱᱚᱛᱮ ᱦᱚᱸ ᱢᱤᱫᱴᱤᱡ ᱱᱚᱜᱼᱚᱭ ᱢᱮᱱᱟᱜ ᱟᱠᱟᱜᱼᱟ, ᱱᱚᱰᱮ ᱦᱚᱸᱠᱚ ᱛᱮᱭᱟᱨ ᱟᱠᱟᱜᱼᱟ ᱱᱚᱜᱼᱚᱭ ᱛᱚᱨᱟ᱾ ᱟᱨ ᱠᱟᱹᱴᱤᱡ ᱟᱹᱭᱩᱵ ᱧᱚᱜ ᱠᱟᱛᱮ ᱦᱚᱸ ᱵᱚᱞᱮ ᱵᱷᱤᱰᱤᱭᱳ ᱫᱚ ᱴᱷᱤᱠ ᱧᱮᱞᱚᱜ ᱫᱚ, ᱟᱫᱚ ᱱᱤᱛᱚᱜ ᱨᱮ ᱱᱚᱜᱼᱚᱭ ᱛᱚᱨᱟ ᱱᱚᱜᱼᱚ ᱱᱚᱝᱠᱟ ᱱᱚᱛᱮ ᱦᱚᱸᱠᱚ ᱛᱮᱭᱟᱨ ᱟᱠᱟᱜᱼᱟ᱾ ᱱᱚᱜᱼᱚ ᱱᱟ ᱛᱟᱞᱟᱛᱮ ᱱᱚᱜᱼᱚᱭ ᱛᱟᱵᱚᱜᱼᱟ, ᱛᱟᱵᱚᱜᱼᱟ ᱱᱚᱜᱼᱚ ᱱᱚᱝᱠᱟᱛᱮ᱾ ᱟᱨ ᱱᱚᱝᱠᱟ ᱛᱮᱫᱚ ᱦᱩᱱᱟᱹᱝ ᱚᱱᱠᱟ ᱦᱤᱥᱟᱹᱵ ᱫᱚ ᱢᱚᱨᱱᱤᱝ ᱣᱟᱠ, ᱤᱵᱷᱤᱱᱤᱝ ᱣᱟᱠ ᱨᱮᱜᱮ ᱢᱮᱱᱟᱜᱼᱟ ᱫᱚ᱾ ᱟᱨ ᱚᱠᱚᱭ ᱱᱚᱰᱮ ᱢᱚᱨᱱᱤᱝ ᱣᱟᱠ ᱠᱤ ᱤᱵᱷᱤᱱᱤᱝ ᱣᱟᱠ ᱦᱤᱡᱩᱜᱼᱟ 5 ᱴᱟᱠᱟ ᱫᱤᱱ ᱦᱤᱞᱳᱜ ᱮᱢ ᱠᱟᱛᱮ? ᱢᱟᱱᱮ ᱥᱮᱛᱟᱜ ᱟᱹᱭᱩᱵ 5, 5, 10 ᱴᱟᱠᱟ ᱫᱤᱱ ᱦᱤᱞᱳᱜ ᱚᱱᱠᱟ ᱮᱢ ᱛᱟᱱᱟᱜ ᱢᱩᱥᱠᱤᱞ ᱜᱮᱭᱟ᱾ ᱱᱚᱜᱼᱚ ᱱᱚᱰᱮ ᱫᱚ ᱱᱚᱜᱼᱚᱭ ᱛᱟᱨᱟ ᱧᱮᱞᱮᱫ ᱜᱮᱭᱟ ᱯᱮ᱾ ᱱᱚᱜᱼᱚ ᱱᱟ ᱠᱚᱨᱮ ᱦᱚᱸ ᱱᱚᱜᱼᱚᱭ ᱢᱮᱱᱟᱜᱼᱟ᱾ ᱱᱚᱣᱟ ᱠᱚᱫᱚ ᱯᱟᱨᱠ ᱠᱚᱨᱮ ᱢᱟ ᱚᱠᱟ ᱫᱚ ᱦᱚᱲ ᱠᱚ ᱛᱮᱭᱟᱨ ᱠᱟᱜᱼᱟ, ᱱᱚᱣᱟ ᱢᱚᱨᱱᱤᱝ ᱣᱟᱠ ᱞᱟᱹᱜᱤᱫ, ᱤᱵᱷᱤᱱᱤᱝ ᱣᱟᱠ ᱞᱟᱹᱜᱤᱫ ᱠᱚ ᱛᱮᱭᱟᱨ ᱠᱟᱜᱼᱟ᱾ ᱢᱮᱱᱠᱷᱟᱱ ᱱᱚᱰᱮ ᱫᱚ ᱱᱟᱦᱟᱜ ᱩᱱᱟᱹᱜ ᱢᱚᱨᱱᱤᱝ ᱣᱟᱠ, ᱤᱵᱷᱤᱱᱤᱝ ᱣᱟᱠ ᱠᱚᱫᱚ ᱵᱟᱠᱚ ᱦᱤᱡᱩᱜ ᱠᱟᱱᱟ᱾ ᱟᱨ ᱱᱚᱜᱼᱚ ᱱᱚᱰᱮ ᱫᱚ ᱱᱩᱭ ᱫᱚ ᱱᱚᱜᱼᱚᱭ ᱪᱮᱫ ᱞᱮᱠᱟ ᱱᱩᱭ ᱜᱤᱫᱽᱨᱟᱹ ᱦᱤᱡᱩᱜ ᱠᱟᱱᱟᱭ, ᱜᱤᱫᱽᱨᱟᱹ ᱠᱚ ᱛᱟᱲᱟᱢ ᱦᱚᱪᱚᱭᱮ ᱠᱟᱱᱟ᱾ ᱱᱚᱜᱼᱚᱭ ᱛᱟᱨᱟ ᱛᱟᱲᱟᱢ ᱦᱚᱪᱚᱭᱮ ᱠᱟᱱᱟ ᱠᱚ ᱱᱚᱜᱼᱚ ᱱᱚᱝᱠᱟ᱾ ᱩᱱᱤ ᱵᱟᱱᱟ ᱦᱚᱲ ᱛᱟᱞᱮ ᱠᱷᱟᱹᱞᱤ ᱰᱷᱤᱞᱣᱟᱹᱝ ᱨᱮᱜᱮ ᱢᱮᱱᱟᱜ ᱟᱠᱟᱫ ᱠᱤᱱᱟ ᱦᱟᱯᱮ᱾ ᱚᱱᱟ 5 ᱴᱟᱠᱟ ᱛᱮᱞᱮ ᱴᱤᱠᱤᱴ ᱟᱠᱟᱫ, ᱢᱟᱱᱮ ᱚᱱᱟ ᱯᱩᱭᱥᱟᱹ ᱵᱟᱝ ᱩᱴᱷᱟᱹᱣ ᱠᱟᱛᱮ ᱱᱟᱜ ᱤᱧ ᱢᱮᱱᱟ ᱵᱟᱝ ᱪᱟᱞᱟᱜ ᱠᱤᱱ ᱩᱭᱦᱟᱹᱨ ᱟᱠᱟᱫᱼᱟ᱾ ᱪᱚᱞᱚ ᱠᱟᱢ ᱠᱤᱱ ᱛᱟᱦᱮᱱᱟ᱾ ᱟᱨ ᱩᱱᱤ ᱚᱱᱛᱮ ᱨᱮ ᱢᱤᱫᱴᱤᱡ ᱦᱟᱲᱟᱢ ᱜᱤᱫᱽᱨᱟᱹ, ᱩᱱᱤ ᱦᱚᱸᱭ ᱜᱤᱫᱽᱨᱟᱹ ᱥᱟᱞᱟᱜ ᱮᱱᱮᱡ ᱡᱚᱝ ᱠᱟᱱᱟ ᱫᱚ᱾ ᱦᱟᱹᱱᱤ ᱱᱤᱪᱷᱮ ᱜᱮ ᱯᱟᱞᱴᱤᱜ ᱠᱟᱱᱟᱭ ᱛᱟᱦᱮᱱᱚᱜ ᱛᱟᱞᱮ᱾ ᱱᱚᱰᱮ ᱢᱤᱫᱴᱷᱮᱱ ᱵᱷᱤᱰᱤᱭᱳ᱾ ᱱᱚᱜᱼᱚᱭ ᱛᱚᱨᱟ ᱛᱟᱵᱚᱱ ᱧᱮᱞᱮᱫᱼᱟ ᱯᱮ, ᱱᱤᱛᱚᱜ ᱱᱚᱣᱟ ᱯᱨᱚᱠᱟᱨ ᱱᱚᱜᱼᱚ ᱱᱟ ᱠᱷᱟᱹᱨ ᱱᱟᱜ ᱞᱮ ᱛᱟᱺᱜᱤ ᱞᱮᱜᱼᱟ ᱞᱮ᱾ ᱱᱮᱜᱼᱮ ᱱᱤᱭᱟᱹ ᱞᱟᱭᱤᱴ ᱡᱟᱦᱟᱸ ᱠᱚ ᱫᱮᱠᱷᱟᱣᱮᱫᱼᱟ, ᱱᱚᱣᱟ ᱢᱤᱫᱴᱮᱱ ᱵᱚᱫᱚᱞᱚᱜᱼᱟ, ᱪᱮᱫ ᱱᱤᱛᱚᱜ ᱞᱤᱞ ᱧᱮᱞᱚᱜ ᱠᱟᱱᱟ, ᱟᱨᱟᱜᱚᱜᱼᱟ᱾ ᱚᱱᱟ ᱞᱟᱭᱤᱴ ᱠᱚ ᱯᱷᱤᱴᱤᱝ ᱠᱟᱜᱼᱟ, ᱚᱱᱮ ᱚᱱᱟ ᱜᱮ᱾ ᱤᱱᱟᱹ ᱠᱷᱟᱹᱛᱤᱨ ᱛᱮ ᱛᱟᱺᱜᱤ ᱟᱠᱟᱫ ᱠᱷᱟᱹᱛᱤᱨ ᱛᱮ ᱱᱚᱰᱮ ᱧᱩᱛᱩᱜ ᱵᱷᱳᱨ ᱞᱮ ᱦᱚᱨᱦᱚ ᱞᱮᱜᱟ, ᱚᱱᱮ ᱟᱯᱮ ᱠᱚᱦᱚᱸᱧ ᱧᱮᱞ ᱧᱚᱜ ᱦᱚᱪᱚ ᱯᱮᱭᱟ᱾ ᱥᱟᱶᱛᱮ ᱟᱞᱮ ᱦᱚᱸ ᱱᱚᱣᱟ ᱨᱮᱱᱟᱜ ᱨᱟᱹᱥᱠᱟᱹ ᱞᱮ ᱤᱫᱤᱭᱟ ᱢᱮᱱᱛᱮ ᱛᱮ ᱢᱩᱪᱟᱹᱫ ᱥᱮᱨᱢᱟ ᱨᱮ ᱱᱚᱜᱼᱚᱭ ᱛᱚᱨᱟ ᱧᱮᱞ ᱛᱟᱯᱮ ᱚᱠᱟ ᱞᱮᱠᱟ ᱠᱟᱱᱟ᱾ ᱟᱨ ᱩᱱᱠᱩ ᱚᱱᱛᱮ ᱢᱮᱱᱟᱜ ᱠᱚ ᱛᱟᱞᱮ, ᱩᱱᱠᱩ ᱢᱟᱠᱚ ᱯᱷᱳᱴᱳᱜ ᱠᱟᱱᱟ᱾ ᱵᱷᱤᱛᱨᱤ ᱨᱮᱦᱚᱸ ᱩᱱᱠᱤᱱ ᱢᱮᱱᱟᱜ ᱠᱤᱱᱟ᱾ ᱱᱚᱜᱼᱚ ᱱᱚᱝᱠᱟ᱾ ᱱᱚᱜᱼᱚᱭ ᱛᱟᱨᱟ᱾ ᱟᱨ ᱯᱟᱞᱮᱱ ᱤᱧ ᱵᱷᱟᱹᱵᱤᱭᱮᱫ ᱟᱹᱧ ᱦᱟᱸᱜ ᱯᱟᱞᱮ ᱛᱚ ᱱᱚᱣᱟ ᱦᱩᱰᱤᱧ ᱦᱩᱰᱤᱧ ᱯᱟᱨᱠ ᱨᱮᱦᱚᱸ ᱱᱤᱦᱟᱹᱛᱤ ᱯᱮ ᱠᱩᱥᱤᱭᱟᱜ ᱜᱮᱭᱟ ᱦᱟᱸᱜ᱾ ᱠᱩᱥᱤ ᱠᱟᱛᱮ ᱱᱤᱦᱟᱹᱛᱤ ᱟᱯᱮ ᱴᱷᱮᱱ ᱠᱷᱚᱱ ᱞᱟᱭᱤᱠ ᱤᱧ ᱠᱷᱚᱡᱚᱜ ᱠᱟᱱᱟ᱾ ᱟᱨ ᱱᱤᱦᱟᱹᱛᱤ ᱯᱮ ᱞᱟᱭᱤᱠᱟ ᱢᱮᱱᱛᱮᱧ ᱠᱷᱚᱡᱚᱜ ᱠᱟᱱᱟ᱾ ᱟᱨ ᱱᱤᱦᱟᱹᱛᱤ ᱯᱮ ᱞᱟᱭᱤᱠ ᱜᱮᱭᱟ᱾ ᱟᱨ ᱟᱯᱮᱭᱟᱜ ᱞᱟᱭᱤᱠ ᱫᱚ ᱟᱹᱰᱤ ᱡᱚᱨᱩᱨᱤ ᱜᱮᱭᱟ ᱢᱳᱴᱤᱵᱷᱮᱥᱚᱱ ᱞᱟᱹᱜᱤᱫ ᱛᱮ᱾ ᱟᱨ ᱟᱯᱮᱭᱟᱜ ᱱᱚᱣᱟ ᱫᱚ ᱢᱤᱫᱴᱤᱡ ᱚᱱᱟ ᱞᱟᱭᱤᱠ ᱯᱮ ᱤᱢᱟᱹᱧ ᱠᱷᱟᱱᱤᱧ ᱵᱷᱟᱹᱵᱤᱭᱟᱹᱧ, ᱡᱟ ᱟᱯᱮ ᱤᱧ ᱯᱮ ᱢᱳᱴᱤᱵᱷᱮᱥᱚᱱ ᱯᱮ ᱤᱢᱟᱹᱧ ᱠᱟᱱ ᱜᱮᱭᱟ, ᱡᱮᱢᱚᱱ ᱢᱟᱱᱮ ᱱᱚᱣᱟ ᱵᱷᱤᱰᱤᱭᱳ ᱱᱚᱝᱠᱟ ᱜᱮ ᱠᱚᱨᱟᱣ ᱢᱮ ᱵᱟᱹᱵᱩ ᱢᱮᱱᱛᱮ᱾ ᱚᱱᱟ ᱞᱟᱹᱜᱤᱫ ᱱᱚᱣᱟ, ᱚᱱᱟ ᱫᱚᱧ ᱵᱷᱟᱹᱵᱤᱭᱟᱹᱧ ᱟᱯᱮᱭᱟᱜ ᱟᱥᱤᱨᱵᱟᱫᱽ ᱠᱟᱱᱟ ᱤᱧ ᱴᱷᱮᱱ ᱫᱚ᱾ ᱚᱱᱟᱜᱮ ᱟᱯᱮᱭᱟᱜ ᱟᱥᱤᱨᱵᱟᱫᱽ ᱵᱷᱟᱹᱵᱤ ᱠᱟᱛᱮ ᱟᱯᱮ ᱴᱷᱮᱱ ᱠᱷᱚᱱᱟᱜ ᱢᱟ, ᱟᱯᱮ ᱴᱷᱮᱱ ᱠᱷᱚᱱ ᱢᱤᱫᱴᱤᱡ ᱞᱟᱭᱤᱠ ᱤᱧ ᱠᱷᱚᱡᱚᱜ ᱠᱟᱱᱟ᱾ ᱢᱟ ᱛᱚᱵᱮ ᱥᱟᱱᱟᱢ ᱠᱚ ᱥᱟᱹᱜᱩᱱ ᱥᱤᱸᱜᱟᱹᱲ᱾ ᱥᱟᱱᱟᱢ ᱠᱚ ᱡᱮᱢᱚᱱ ᱱᱚᱜᱼᱚᱭ ᱛᱚᱨᱟ ᱱᱤᱛᱚᱜ ᱢᱟ ᱱᱟᱦᱟᱜ ᱱᱚᱜᱼᱚᱭ ᱱᱚᱣᱟ ᱵᱞᱚᱜ ᱢᱟ ᱦᱩᱭᱱᱟ, ᱱᱚᱣᱟ ᱢᱟ ᱵᱞᱚᱜ ᱢᱟᱧ ᱠᱚᱢᱯᱞᱤᱴ ᱠᱮᱜᱼᱟ, ᱢᱮᱱᱠᱷᱟᱱ ᱢᱩᱪᱟᱹᱫ ᱨᱮ ᱟᱯᱮ ᱴᱷᱮᱱ ᱠᱷᱚᱱ ᱤᱧ ᱱᱮᱦᱚᱨᱚᱜ ᱠᱟᱹᱱᱟᱹᱧ, ᱱᱚᱣᱟ ᱯᱟᱞᱮ ᱯᱮ ᱱᱤᱦᱟᱹᱛᱤ ᱯᱮ ᱧᱮᱞ ᱠᱮᱫ ᱠᱷᱟᱱ ᱱᱚᱣᱟ ᱵᱷᱤᱰᱤᱭᱳ ᱯᱟᱞᱮ ᱱᱤᱦᱟᱹᱛᱤ ᱯᱚᱥᱚᱸᱫᱟᱜ ᱜᱮᱭᱟ ᱱᱟᱦᱟᱜ, ᱯᱚᱥᱚᱸᱫᱟᱜ ᱜᱮᱭᱟ ᱯᱮ ᱟᱨ ᱱᱤᱦᱟᱹᱛᱤ ᱵᱷᱤᱰᱤᱭᱳ ᱯᱮ ᱞᱟᱭᱤᱠᱟ, ᱢᱤᱫᱴᱤᱡ ᱞᱟᱭᱤᱠ ᱟᱯᱮ ᱴᱷᱮᱱ ᱠᱷᱚᱱ ᱱᱤᱦᱟᱹᱛᱤ ᱟᱹᱰᱤ ᱡᱚᱨᱩᱨᱤ ᱜᱮᱭᱟ᱾ ᱥᱟᱶᱛᱮ ᱟᱯᱮ ᱠᱚᱴᱷᱮᱱ ᱱᱮᱦᱚᱨ, ᱢᱩᱪᱟᱹᱫ ᱥᱮᱨᱢᱟ ᱨᱮ ᱟᱯᱮ ᱠᱚᱴᱷᱮᱱ ᱱᱮᱦᱚᱨᱚᱜ ᱠᱟᱹᱱᱟᱹᱧ, ᱡᱮᱢᱚᱱ ᱱᱮᱦᱚᱨᱚᱜ ᱠᱟᱹᱱᱟᱹᱧ, ᱡᱚᱦᱟᱨᱚᱜ ᱠᱟᱹᱱᱟᱹᱧ, ᱡᱮᱢᱚᱱ ᱱᱤᱦᱟᱹᱛᱤ ᱢᱟᱱᱮ ᱪᱮᱱᱮᱞ ᱫᱚ ᱛᱟᱹᱦᱩ ᱠᱮ ᱛᱟᱹᱦᱩ ᱵᱚᱱ ᱥᱟᱵᱥᱠᱨᱟᱭᱤᱵᱟ ᱢᱮᱱᱛᱮ᱾ ᱪᱮᱱᱮᱞ ᱥᱟᱵᱥᱠᱨᱟᱭᱤᱵ ᱠᱟᱛᱮ ᱟᱯᱮ ᱴᱷᱮᱱ ᱠᱷᱚᱱᱟᱜ ᱤᱧ ᱟᱯᱮᱭᱟᱜ ᱠᱩᱲᱟᱹᱭ ᱴᱷᱮᱱ ᱠᱷᱚᱱᱟᱜ ᱤᱧ ᱢᱟᱱᱮ ᱤᱧᱟᱹᱜ ᱠᱟᱹᱢᱤ ᱨᱮᱱᱟᱜ ᱠᱩᱲᱟᱹᱭᱤᱧ ᱠᱷᱚᱡᱚᱜ ᱠᱟᱹᱱᱟᱹᱧ᱾ ᱱᱚᱣᱟ ᱢᱟᱲᱟᱝ ᱠᱷᱚᱱᱟᱜ ᱜᱤᱧ ᱢᱮᱱᱮᱫ ᱟᱹᱧ ᱟᱨ ᱱᱤᱛᱚᱜ ᱦᱚᱸᱧ ᱢᱮᱱᱮᱫ ᱜᱤᱭᱟᱹᱧ, ᱢᱟᱱᱮ ᱡᱮᱢᱚᱱ ᱱᱚᱣᱟ ᱫᱚ ᱤᱭᱩᱴᱤᱭᱩᱵ ᱞᱟᱹᱜᱤᱫ ᱫᱚ ᱢᱤᱫᱴᱤᱡ ᱥᱟᱵᱥᱠᱨᱟᱭᱤᱵ ᱫᱚ ᱟᱡᱟᱜ ᱛᱟᱭ ᱠᱟᱹᱢᱤ ᱨᱮᱱᱟᱜ ᱠᱩᱲᱟᱹᱭ᱾ ᱚᱱᱟ ᱞᱟᱹᱜᱤᱫ, ᱚᱱᱟ ᱵᱷᱟᱹᱵᱤ ᱠᱟᱛᱮ ᱜᱮ ᱟᱯᱮ ᱴᱷᱮᱱ ᱠᱷᱚᱱ ᱛᱮᱦᱮᱧ ᱠᱩᱲᱟᱹᱭᱤᱧ ᱠᱷᱚᱡᱚᱜ ᱠᱟᱱᱟ᱾ ᱚᱱᱟ ᱴᱟᱠᱟ ᱪᱮ ᱯᱩᱭᱥᱟᱹ ᱛᱮᱫᱚ ᱵᱟᱝᱜᱤᱧ ᱠᱷᱚᱡᱚᱜ ᱠᱟᱱᱟ᱾ ᱤᱧ ᱫᱚ ᱛᱮᱦᱮᱧ ᱟᱯᱮ ᱴᱷᱮᱱ ᱠᱷᱚᱱ ᱢᱤᱫᱴᱤᱡ ᱥᱟᱵᱥᱠᱨᱟᱭᱤᱵ, ᱟᱯᱮᱭᱟᱜ ᱢᱤᱫᱴᱤᱡ ᱥᱟᱵᱥᱠᱨᱟᱭᱤᱵ ᱜᱮ ᱤᱧᱟᱹᱜ ᱢᱟᱱᱮ ᱡᱩᱱᱩᱱ ᱛᱟᱹᱦᱩ ᱠᱮ ᱛᱟᱹᱦᱩ ᱢᱟᱱᱮ ᱤᱧᱟᱹᱜ ᱢᱚᱱᱮ ᱨᱮ ᱢᱤᱫᱴᱤᱡ ᱫᱨᱤᱰᱷᱚ ᱥᱚᱝᱠᱚᱞᱯᱚ ᱡᱟᱦᱟᱸ ᱪᱮ ᱢᱟᱱᱮ ᱢᱚᱱᱮ ᱠᱮᱴᱮᱡ ᱫᱚᱢᱮ ᱤᱢᱟᱹᱧᱟ, ᱢᱟᱱᱮ ᱟᱨᱦᱚᱸ ᱢᱤᱫᱴᱤᱡ ᱢᱟᱱᱮ ᱪᱮᱛᱟᱱ ᱥᱮᱫ ᱨᱟᱠᱟᱵ ᱞᱟᱹᱜᱤᱫ ᱛᱮ᱾ ᱚᱱᱟ ᱠᱷᱟᱹᱛᱤᱨ ᱛᱮ ᱟᱯᱮ ᱴᱷᱮᱱ ᱤᱧ ᱠᱷᱚᱡᱚᱜ ᱠᱟᱹᱱᱟᱹᱧ, ᱱᱤᱦᱟᱹᱛᱤ ᱯᱮ ᱥᱟᱵᱥᱠᱨᱟᱭᱤᱵᱟ᱾ ᱥᱟᱵᱥᱠᱨᱟᱭᱤᱵ ᱠᱟᱛᱮ ᱤᱧᱟᱹᱜ ᱫᱟᱲᱮ ᱯᱮ ᱤᱢᱟᱹᱧ ᱛᱮ ᱤᱧ ᱪᱮᱛᱟᱱ ᱥᱮᱱ ᱞᱟᱦᱟᱜ ᱞᱟᱹᱜᱤᱫ ᱛᱮ ᱟᱯᱮ ᱴᱷᱮᱱ ᱠᱷᱚᱱ ᱫᱟᱲᱮᱧ ᱠᱷᱚᱡᱚᱜ ᱠᱟᱱᱟ ᱟᱨ ᱫᱟᱲᱮ ᱯᱮ ᱤᱢᱟᱹᱧ ᱜᱮᱭᱟ ᱢᱮᱱᱛᱮ᱾ ᱢᱟ ᱛᱚᱵᱮ ᱱᱤᱱᱟᱹᱜ ᱢᱮᱱ ᱠᱟᱛᱮ ᱟᱯᱮ ᱴᱷᱮᱱ ᱠᱷᱚᱱ ᱥᱟᱱᱟᱢ ᱠᱷᱚᱱᱟᱜ ᱵᱤᱫᱟᱹᱭᱤᱧ ᱤᱫᱤᱭᱮᱫ ᱟᱹᱧ, ᱵᱤᱫᱟᱹᱭᱤᱧ ᱤᱫᱤᱭᱮᱫ ᱟᱹᱧ᱾ ᱢᱩᱪᱟᱹᱫ ᱟᱯᱮ ᱴᱷᱮᱱ ᱢᱮᱱᱮᱫ ᱟᱹᱧ, ᱟᱨᱦᱚᱸ ᱢᱤᱫ ᱫᱷᱟᱣ ᱤᱧ ᱢᱮᱱᱮᱫᱼᱟ, ᱡᱮᱢᱚᱱ ᱛᱤᱨᱞᱟᱹ ᱢᱟᱨᱟᱝ ᱵᱩᱨᱩ ᱡᱚᱭ ᱡᱤᱱ ᱡᱟᱦᱮᱨ ᱟᱭᱳ᱾